ᱟᱯᱮ ᱡᱟᱦᱟᱸ ᱵᱷᱤᱰᱤᱭᱳ ᱯᱮ ᱧᱮᱞ ᱠᱮᱫ, ᱱᱚᱣᱟ ᱫᱚ ᱟᱹᱰᱤ ᱥᱟᱺᱜᱤᱧ ᱨᱮᱭᱟᱜ ᱫᱚ ᱵᱟᱝ ᱠᱟᱱᱟ, ᱮᱠᱫᱚᱢ ᱚᱲᱟᱜ ᱥᱩᱨ ᱨᱮᱭᱟᱜ ᱠᱟᱱᱟ᱾ ᱟᱯᱮ ᱚᱲᱟᱜ ᱥᱩᱨ ᱨᱮ ᱵᱟᱝ ᱠᱟᱱ ᱨᱮᱦᱚᱸ, ᱢᱮᱱᱠᱷᱟᱱ ᱟᱯᱮ ᱚᱲᱟᱜ ᱥᱩᱨ ᱨᱮ ᱪᱮ ᱟᱯᱮ ᱚᱲᱟᱜ ᱦᱚᱸ ᱦᱮᱡ ᱫᱟᱲᱮᱭᱟᱜᱼᱟ᱾ ᱱᱚᱣᱟ ᱵᱩᱞᱰᱳᱡᱟᱨ ᱡᱟᱦᱟᱸ ᱯᱮ ᱧᱮᱞ ᱠᱮᱫ, ᱫᱷᱟᱱᱵᱟᱫᱽ ᱨᱮᱭᱟᱜ ᱠᱟᱱᱟ, ᱡᱷᱟᱲᱠᱷᱚᱸᱰ ᱨᱮᱭᱟᱜ ᱠᱟᱱᱟ, ᱟᱨᱦᱚᱸ ᱰᱤᱴᱮᱞ ᱫᱚᱵᱚᱱ ᱵᱟᱰᱟᱭᱟ᱾ ᱢᱮᱱᱠᱷᱟᱱ ᱟᱯᱮ ᱢᱤᱫᱴᱮᱱ ᱫᱤᱥᱟᱹ ᱦᱚᱪᱚ ᱠᱟᱯᱮ ᱠᱟᱱᱟ, ᱱᱚᱝᱠᱟᱱᱟᱜ ᱵᱷᱤᱰᱤᱭᱳ ᱱᱤᱭᱟᱹ ᱜᱮ ᱥᱟᱢᱟᱝ ᱨᱮ ᱦᱮᱡ ᱟᱠᱟᱱ, ᱱᱚᱝᱠᱟ ᱫᱚ ᱵᱟᱝ ᱡᱮ ᱟᱹᱫᱤᱵᱟᱹᱥᱤ ᱠᱚ ᱪᱮᱛᱟᱱ ᱨᱮ ᱢᱟᱲᱟᱝ ᱵᱩᱞᱰᱳᱡᱟᱨ ᱦᱤᱡᱩᱜᱼᱟ᱾ ᱟᱯᱮᱧ ᱫᱤᱥᱟᱹ ᱦᱚᱪᱚ ᱠᱟᱯᱮ ᱠᱟᱱᱟ, ᱡᱟᱦᱟᱸ ᱫᱚ ᱱᱤᱭᱟᱹ ᱠᱚ ᱞᱟᱦᱟ ᱨᱮᱦᱚᱸ ᱟᱭᱢᱟ ᱵᱷᱤᱰᱤᱭᱳ ᱯᱮ ᱧᱮᱞ ᱟᱠᱟᱜᱼᱟ, ᱨᱤᱞᱥ ᱯᱮ ᱧᱮᱞ ᱟᱠᱟᱜᱼᱟ, ᱟᱨ ᱚᱱᱟ ᱠᱚ ᱨᱤᱞᱥ ᱵᱷᱤᱰᱤᱭᱳ ᱨᱮ ᱞᱟᱭᱤᱠ ᱠᱟᱣᱫᱟ ᱯᱮ, ᱟᱯᱮᱭᱟᱜ ᱢᱚᱱᱮᱨ ᱢᱚᱛᱚᱱ ᱠᱟᱛᱷᱟ ᱯᱮ ᱥᱚᱫᱚᱨ ᱠᱟᱜᱼᱟ ᱠᱚᱢᱮᱱᱴ ᱠᱟᱛᱮ, ᱟᱨ ᱢᱤᱫ ᱵᱟᱨᱭᱟ ᱦᱚᱲ ᱴᱷᱮᱱ ᱯᱮ ᱥᱮᱭᱟᱨ ᱟᱠᱟᱜᱼᱟ᱾ ᱱᱚᱣᱟ ᱥᱮᱭᱟᱨ ᱠᱟᱛᱮ ᱟᱨ ᱠᱚᱢᱮᱱᱴ ᱠᱟᱛᱮ ᱟᱨ ᱥᱮ ᱞᱟᱭᱤᱠ ᱠᱟᱛᱮ ᱟᱯᱮ ᱪᱮᱫ ᱨᱟᱹᱥᱠᱟᱹ ᱵᱟᱝ ᱯᱮ ᱵᱩᱡᱷᱟᱹᱣ ᱞᱮᱜᱼᱟ? ᱪᱮᱫᱟᱜ ᱥᱮ ᱚᱸᱰᱮ ᱨᱟᱹᱥᱠᱟᱹ ᱱᱚᱣᱟ ᱛᱟᱦᱮᱸ ᱠᱟᱱᱟ ᱡᱮ ᱟᱫᱤᱛᱭᱚᱱᱟᱛᱷ ᱮ ᱠᱟᱹᱢᱤ ᱠᱟᱱᱟ ᱤᱭᱩᱯᱤ ᱨᱮᱭᱟᱜ, ᱵᱷᱟᱨᱚᱛ ᱨᱮᱭᱟᱜ ᱤᱭᱩᱯᱤ ᱡᱟᱦᱟᱸ ᱫᱚ ᱩᱛᱛᱚᱨ ᱯᱨᱚᱫᱮᱥ ᱢᱮᱱᱟᱜᱼᱟ, ᱚᱸᱰᱮ ᱠᱟᱹᱢᱤ ᱠᱟᱱᱟ ᱭᱳᱜᱤ ᱟᱫᱤᱛᱭᱚᱱᱟᱛᱷ, ᱟᱨ ᱵᱤᱡᱮᱯᱤ ᱨᱮᱱ ᱢᱩᱠᱷᱭᱚᱢᱚᱱᱛᱨᱤ ᱠᱟᱱᱟ᱾ ᱟᱨ ᱵᱤᱡᱮᱯᱤ ᱥᱟᱱᱛᱟᱲ ᱟᱹᱰᱤ ᱟᱸᱴ ᱠᱚ ᱠᱩᱥᱤᱭᱟᱜᱼᱟ᱾ ᱟᱨ ᱛᱤᱦᱤᱧ ᱚᱱᱟ ᱞᱟᱭᱤᱠ, ᱠᱚᱢᱮᱱᱴ ᱟᱨ ᱥᱮᱭᱟᱨ ᱨᱮᱭᱟᱜ ᱨᱟᱹᱥᱠᱟᱹ ᱨᱮᱭᱟᱜ ᱟᱨᱦᱚᱸ ᱢᱤᱫᱴᱮᱱ ᱱᱚᱰᱮ ᱢᱮᱱᱟᱜᱼᱟ ᱵᱤᱡᱮᱯᱤ ᱥᱚᱸᱜᱮ ᱥᱚᱸᱜᱮ ᱛᱮ, ᱡᱮ ᱢᱩᱥᱞᱟᱹᱢᱟᱱ ᱠᱚᱣᱟᱜ ᱚᱲᱟᱜ ᱮ ᱵᱩᱞᱰᱳᱡᱟᱨ ᱛᱮᱭ ᱨᱟᱹᱯᱩᱫ ᱮᱫᱟ᱾ ᱢᱩᱥᱚᱞᱢᱟᱱ ᱠᱚᱣᱟᱜ ᱫᱚᱠᱟᱱ ᱵᱩᱞᱰᱳᱡᱟᱨ ᱠᱟᱛᱮ ᱨᱟᱹᱯᱩᱫ ᱮᱫ ᱠᱟᱱᱟ᱾ ᱵᱩᱞᱰᱳᱡᱟᱨ ᱠᱟᱛᱮ ᱢᱩᱥᱚᱞᱢᱟᱱ ᱠᱚᱣᱟᱜ ᱟᱛᱳᱭ ᱩᱪᱪᱷᱮᱫ ᱮᱫ ᱠᱟᱱᱟᱭ, ᱪᱟᱵᱟᱭᱮᱫ ᱠᱟᱱᱟᱭ, ᱠᱷᱚᱛᱚᱢᱮᱫ ᱠᱟᱱᱟᱭ᱾ ᱟᱨ ᱥᱚᱢᱚᱭ ᱚᱠᱛᱮ ᱨᱮ ᱱᱚᱝᱠᱟᱱᱟᱜ ᱵᱷᱤᱰᱤᱭᱳ ᱦᱚᱸᱵᱚᱱ ᱞᱟᱭᱤᱠ ᱠᱟᱣᱫᱟ, ᱵᱚᱱ ᱥᱮᱭᱟᱨ ᱵᱟᱲᱟ ᱟᱠᱟᱫ ᱵᱚᱱ, ᱡᱟᱦᱟᱸ ᱫᱚ ᱡᱮ ᱨᱮᱯ ᱟᱥᱟᱢᱤ ᱠᱟᱱᱟᱭ ᱥᱮ ᱢᱟᱨᱰᱟᱨᱟᱨ ᱟᱥᱟᱢᱤ ᱠᱟᱱᱟᱭ, ᱟᱨ ᱱᱚᱝᱠᱟ ᱥᱟᱵ ᱧᱟᱢ ᱮᱱᱟ, ᱨᱮᱯ ᱠᱟᱛᱮ ᱮ ᱜᱚᱡ ᱟᱠᱟᱫᱮᱭᱟ ᱠᱩᱲᱤ ᱜᱤᱫᱽᱨᱟᱹ᱾ ᱱᱚᱝᱠᱟᱱᱟᱜ ᱠᱷᱮᱛᱨᱮ ᱨᱮᱦᱚᱸ ᱧᱮᱞ ᱟᱠᱟᱱᱟ ᱡᱮ ᱵᱩᱞᱰᱳᱡᱟᱨ ᱠᱚ ᱪᱟᱞᱟᱣ ᱟᱠᱟᱜᱼᱟ ᱤᱭᱩᱯᱤ ᱨᱮ, ᱟᱨ ᱩᱱᱠᱩᱣᱟᱜ ᱚᱲᱟᱜ ᱠᱚ ᱨᱟᱹᱯᱩᱫ ᱩᱛᱟᱹᱨ ᱟᱠᱟᱜᱼᱟ, ᱟᱨ ᱚᱸᱰᱮ ᱠᱷᱚᱡ ᱠᱚ ᱩᱪᱪᱷᱮᱫ ᱩᱛᱟᱹᱨ ᱠᱟᱜ ᱠᱚᱣᱟ, ᱚᱸᱰᱮ ᱠᱷᱚᱡ ᱠᱚ ᱠᱷᱚᱛᱚᱢ ᱠᱟᱛᱮ ᱠᱚ ᱞᱟᱜᱟ ᱩᱛᱟᱹᱨ ᱠᱟᱜ ᱠᱚᱣᱟ᱾ ᱱᱚᱝᱠᱟᱱᱟᱜ ᱵᱷᱤᱰᱤᱭᱳ ᱨᱮ ᱟᱵᱚ ᱵᱚᱱ ᱧᱮᱞ ᱟᱠᱟᱜᱼᱟ ᱵᱚᱱ ᱨᱤᱞ ᱨᱮ ᱥᱮ ᱨᱤᱞᱥ ᱨᱮ ᱟᱨ ᱵᱷᱤᱰᱤᱭᱳ ᱠᱚᱨᱮ᱾ ᱛᱚ ᱟᱹᱰᱤ ᱨᱟᱹᱥᱠᱟᱹ ᱵᱚᱱ ᱵᱩᱡᱷᱟᱹᱣᱮᱫ ᱠᱟᱱ ᱛᱟᱦᱮᱱᱟ, ᱢᱮᱱᱠᱷᱟᱱ ᱛᱤᱦᱤᱧ ᱢᱟᱱᱮ ᱥᱟᱱᱛᱟᱲᱟᱜ ᱴᱚᱞᱟ ᱨᱮ, ᱥᱟᱱᱛᱟᱲᱟᱜ ᱟᱛᱳ ᱨᱮ, ᱥᱟᱱᱛᱟᱲᱟᱜ ᱡᱩᱢᱤ ᱨᱮ ᱟᱨ ᱥᱟᱱᱛᱟᱲᱟᱜ ᱦᱚᱲᱢᱚ ᱪᱮᱛᱟᱱ ᱨᱮ ᱵᱩᱞᱰᱳᱡᱟᱨ ᱪᱟᱞᱟᱜᱼᱟ, ᱱᱚᱣᱟ ᱫᱚ ᱥᱟᱱᱛᱟᱲ ᱠᱚ ᱮᱠᱟᱞ ᱛᱮ ᱠᱩᱠᱢᱩ ᱛᱮᱦᱚᱸ ᱵᱟᱝ ᱠᱚ ᱵᱩᱡᱷᱟᱹᱣ ᱧᱟᱢ ᱟᱠᱟᱫ ᱛᱟᱦᱮᱱᱟ᱾ ᱢᱮᱱᱠᱷᱟᱱ ᱠᱩᱠᱢᱩ ᱫᱚ ᱱᱤᱛᱚᱜ ᱫᱚ ᱟᱨ ᱵᱟᱝ, ᱱᱤᱛᱚᱜ ᱫᱚ ᱥᱟᱢᱟᱝ ᱥᱚᱫᱚᱨ ᱦᱩᱭᱩᱜᱚᱜ ᱠᱟᱱᱟ, ᱱᱤᱡᱮᱨᱟᱜ ᱦᱚᱲᱢᱚ ᱪᱮᱛᱟᱱ ᱛᱮ ᱪᱟᱞᱟᱜ ᱠᱟᱱᱟ᱾ ᱛᱚ ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ ᱟᱹᱫᱤᱵᱟᱹᱥᱤ ᱠᱚ ᱟᱹᱰᱤ ᱟᱸᱴ ᱜᱮ᱾ ᱡᱩᱫᱤ ᱵᱟᱝ ᱯᱮ ᱵᱩᱡᱷᱟᱹᱣᱟ, ᱤᱧ ᱵᱟᱨ ᱵᱟᱨ ᱤᱧ ᱢᱮᱱᱮᱫ ᱠᱟᱱᱟ ᱡᱮ ᱵᱟᱝ ᱵᱚᱱ ᱵᱩᱡᱷᱟᱹᱣᱟ ᱟᱵᱚ ᱥᱟᱱᱟᱢ ᱦᱚᱲ ᱠᱚᱜᱮ, ᱠᱷᱟᱥ ᱠᱟᱭᱛᱮ ᱚᱲᱟᱜ ᱟᱛᱳ ᱨᱮᱭᱟᱜ ᱡᱩᱢᱤᱫ ᱤᱧ ᱠᱷᱚᱡᱚᱜᱚᱜ ᱠᱟᱱᱟ᱾ ᱟᱢ ᱟᱢᱟᱜ ᱟᱛᱳ ᱨᱮᱭᱟᱜ ᱡᱩᱢᱤᱫᱚᱜ ᱢᱮ᱾ ᱟᱢ ᱪᱟᱹᱠᱨᱤ ᱠᱟᱱᱟᱢ, ᱟᱢᱮᱢ ᱵᱤᱡᱽᱱᱮᱥ ᱠᱟᱱᱟᱢ, ᱟᱢᱮᱢ ᱥᱩᱥᱤᱠᱠᱷᱤᱛᱚ ᱦᱚᱲ ᱠᱟᱱᱟ, ᱟᱢ ᱱᱮᱛᱟ ᱠᱟᱱᱟᱢ᱾ ᱱᱮᱛᱟ ᱱᱮᱛᱟ ᱡᱟᱭᱜᱟ ᱨᱮ, ᱪᱟᱹᱠᱨᱤ ᱪᱟᱹᱠᱨᱤ ᱡᱟᱭᱜᱟ ᱨᱮ, ᱟᱨ ᱵᱤᱡᱽᱱᱮᱥ ᱵᱤᱡᱽᱱᱮᱥ ᱡᱟᱭᱜᱟ ᱨᱮ, ᱢᱮᱱᱠᱷᱟᱱ ᱟᱛᱳ ᱨᱮ ᱚᱠᱟᱨᱮ ᱢᱮᱱᱟᱜ ᱢᱮᱭᱟ, ᱟᱢᱟᱜ ᱟᱛᱳ ᱨᱮᱭᱟᱜ ᱟᱰᱮ ᱯᱟᱥᱮ ᱵᱟᱨᱭᱟ ᱯᱮᱭᱟ ᱟᱛᱳ ᱨᱮᱭᱟᱜ ᱢᱤᱞᱟᱹᱣ ᱠᱟᱛᱮ, ᱟᱛᱳ ᱨᱮ ᱢᱤᱞᱟᱹᱣ ᱢᱤᱥᱟᱹ ᱢᱚᱡᱽ ᱛᱟᱦᱮᱱ ᱯᱮ, ᱡᱩᱢᱤᱫ ᱛᱟᱦᱮᱱ ᱛᱟᱵᱚᱱ ᱯᱮ᱾ ᱟᱨ ᱮᱴᱟᱜ ᱟᱛᱳ ᱨᱮᱦᱚᱸ ᱥᱚᱸᱜᱮ ᱦᱚᱸ ᱠᱚᱢ ᱥᱮ ᱠᱚᱢ ᱨᱤᱞᱮᱴᱤᱵᱷ, ᱢᱟᱱᱮ ᱥᱩᱨ ᱥᱩᱯᱩᱨ ᱟᱛᱳ ᱨᱮᱭᱟᱜ ᱨᱮ ᱡᱩᱢᱤᱫ ᱛᱟᱦᱮᱱ ᱛᱟᱵᱚᱱ ᱯᱮ᱾ ᱟᱨ ᱵᱟᱝᱠᱷᱟᱱ ᱱᱚᱝᱠᱟ ᱵᱩᱞᱰᱳᱡᱟᱨ ᱟᱯᱮᱭᱟᱜ ᱟᱛᱳ ᱨᱮᱦᱚᱸ ᱪᱟᱞᱟᱜᱼᱟ, ᱟᱨ ᱟᱯᱮᱭᱟᱜ ᱚᱲᱟᱜ ᱨᱮᱦᱚᱸ ᱵᱩᱞᱰᱳᱡᱟᱨ ᱱᱚᱝᱠᱟᱱᱟᱜ ᱪᱟᱞᱟᱜᱼᱟ, ᱟᱨ ᱟᱯᱮᱭᱟᱜ ᱚᱲᱟᱜ ᱱᱚᱣᱟ ᱵᱩᱞᱰᱳᱡᱟᱨ ᱛᱮᱜᱮ ᱠᱚ ᱨᱟᱹᱯᱩᱫᱟ ᱟᱨ ᱠᱚ ᱦᱚᱴᱟᱜ ᱨᱟᱹᱯᱩᱫᱟ᱾ ᱟᱨ ᱟᱯᱮᱭᱟᱜ ᱦᱚᱲᱢᱚ ᱪᱮᱛᱟᱱ ᱨᱮᱦᱚᱸ ᱵᱩᱞᱰᱳᱡᱟᱨ ᱠᱚ ᱪᱟᱞᱟᱣᱟ ᱟᱨ ᱠᱚ ᱜᱚᱡᱚᱜᱼᱟ᱾ ᱱᱚᱜᱼᱚ ᱱᱚᱝᱠᱟᱱᱟᱜ ᱫᱨᱤᱥᱥᱚ ᱡᱟᱦᱟᱸ ᱯᱮ ᱧᱮᱞ ᱠᱮᱫ ᱯᱮ, ᱱᱚᱝᱠᱟ ᱯᱮ ᱠᱚᱨᱟᱣ ᱫᱟᱲᱮᱭᱟᱜᱼᱟ᱾ ᱪᱮᱫᱟᱜ ᱤᱧ ᱢᱮᱱ ᱠᱮᱫᱟ ᱡᱮ ᱟᱛᱳ ᱛᱟᱞᱟᱨᱮ ᱟᱯᱮ ᱡᱩᱢᱤᱫᱚᱜ ᱞᱟᱜᱟᱣ ᱯᱮᱭᱟ? ᱚᱱᱟ ᱢᱟᱲᱟᱝ ᱨᱮ ᱞᱟᱦᱟ ᱞᱤᱧ ᱞᱟᱹᱭ ᱯᱮ ᱨᱮᱜᱮ, ᱚᱱᱟ ᱦᱚᱸᱯᱮ ᱯᱷᱟᱨᱪᱤ ᱯᱷᱟᱨᱪᱟ ᱩᱛᱟᱹᱨᱟ ᱡᱮ ᱟᱛᱳ ᱨᱮ ᱡᱩᱢᱤᱫᱚᱜ ᱤᱧ ᱪᱮᱫᱟᱜ ᱤᱧ ᱢᱮᱛᱟᱜ ᱯᱮᱭᱟ, ᱟᱛᱳ ᱨᱮ, ᱟᱨ ᱚᱱᱟ ᱟᱛᱳ ᱨᱮᱭᱟᱜ ᱥᱩᱨ ᱥᱩᱯᱩᱨ ᱨᱮ ᱡᱩᱢᱤᱫᱚᱜ ᱪᱮᱫᱟᱜ ᱤᱧ ᱢᱮᱛᱟᱜ ᱯᱮᱭᱟ, ᱱᱚᱣᱟ ᱦᱚᱸᱧ ᱵᱟᱰᱟᱭ ᱦᱚᱪᱚ ᱯᱮᱭᱟ᱾ ᱢᱟᱲᱟᱝ ᱤᱧ ᱞᱟᱹᱭ ᱯᱮ ᱞᱟᱹᱜᱤᱫ ᱱᱤᱭᱟᱹ ᱵᱩᱞᱰᱳᱡᱟᱨ ᱨᱮᱭᱟᱜ ᱡᱟᱦᱟᱸ ᱵᱷᱤᱰᱤᱭᱳ ᱯᱮ ᱧᱮᱞ ᱠᱮᱫ, ᱱᱚᱣᱟ ᱚᱠᱟ ᱨᱮᱭᱟᱜ? ᱱᱚᱣᱟ ᱟᱛᱳ ᱞᱮᱠᱟ ᱛᱮᱠᱚ ᱞᱟᱹᱭᱮᱫ ᱠᱟᱱᱟ ᱥᱟᱥᱟᱝᱯᱩᱨᱤ ᱟᱛᱳ ᱠᱟᱱᱟ ᱟᱨ ᱟᱥᱟᱱᱢᱟᱱᱤ ᱢᱚᱣᱡᱟ ᱠᱟᱱᱟ, ᱛᱷᱟᱱᱟ ᱫᱚ ᱵᱟᱞᱤᱭᱟᱯᱩᱨ, ᱫᱷᱟᱱᱵᱟᱫᱽ, ᱡᱷᱟᱲᱠᱷᱚᱸᱰ ᱨᱮᱭᱟᱜ᱾ ᱢᱟᱲᱟᱝ ᱤᱧ ᱞᱟᱹᱭ ᱟᱯᱮ ᱞᱟᱹᱜᱤᱫ ᱱᱚᱰᱮᱱᱟᱜ ᱡᱷᱟᱲᱠᱷᱚᱸᱰ ᱨᱮ ᱡᱟᱦᱟᱸ ᱥᱚᱨᱠᱟᱨ ᱠᱟᱱᱟᱭ, ᱟᱫᱚ ᱫᱮᱞᱟ, ᱡᱟᱦᱟᱸ ᱫᱚ ᱚᱱᱮᱧ ᱞᱟᱹᱭᱟᱫ ᱯᱮ ᱛᱟᱦᱮᱱᱟ ᱥᱚᱨᱠᱟᱨᱟᱜ ᱠᱟᱛᱷᱟ ᱫᱚ ᱛᱟᱭᱱᱚᱢ ᱛᱤᱧ ᱢᱮᱱᱮᱫ ᱠᱟᱱᱟ ᱦᱟᱸᱜ, ᱡᱟᱦᱟᱸ ᱫᱚ ᱚᱱᱮᱧ ᱞᱟᱹᱭᱮᱫ ᱠᱟᱱ ᱛᱟᱦᱮᱱᱟ ᱡᱮ ᱟᱛᱳ ᱨᱮ ᱡᱩᱢᱤᱫᱚᱜ ᱟᱹᱰᱤ ᱜᱮ ᱞᱟᱹᱠᱛᱤ ᱠᱟᱱᱟ᱾ ᱟᱢ ᱥᱚᱝᱜᱚᱴᱷᱚᱱ ᱥᱚᱸᱜᱮ ᱪᱮᱫ ᱞᱮᱠᱟ ᱡᱩᱢᱤᱫ ᱢᱮᱱᱟᱜ ᱢᱮᱭᱟ, ᱪᱮᱫ ᱞᱮᱠᱟ ᱵᱟᱹᱱᱩᱜ ᱢᱮᱭᱟ, ᱚᱱᱟ ᱫᱚ ᱤᱧ ᱵᱟᱹᱧ ᱢᱮᱱᱮᱫ ᱠᱟᱱ ᱛᱟᱦᱮᱸ᱾ ᱟᱛᱳ ᱨᱮ ᱪᱮᱫ ᱞᱮᱠᱟ ᱡᱩᱢᱤᱫᱚᱜ ᱨᱮᱭᱟᱜ ᱫᱚᱨᱠᱟᱨ ᱢᱮᱱᱟᱜ ᱛᱟᱢᱟ, ᱚᱱᱟ ᱵᱩᱡᱷᱟᱹᱣ ᱦᱚᱪᱚ ᱛᱤᱧ ᱠᱩᱨᱩᱢᱩᱴᱩᱭᱮᱫ ᱠᱟᱱᱟ᱾ ᱢᱟᱲᱟᱝ ᱱᱤᱭᱟᱹ ᱵᱷᱤᱰᱤᱭᱳ ᱧᱮᱞ ᱞᱮᱯᱮ᱾ 41 एकड़ कुछ। जिसमें 60 करोड़ का अवार्ड हुआ है। 41 एकड़ है और रैयत कुल है 379। 379 में लगभग 350 रैयतों ने पैसा ले लिया है। ᱟᱥᱚᱜ ᱠᱟᱹᱱᱟᱹᱧ ᱱᱤᱭᱟᱹ ᱵᱷᱤᱰᱤᱭᱳ ᱯᱮ ᱧᱮᱞ ᱠᱮᱫᱟ᱾ ᱧᱮᱞ ᱠᱟᱛᱮ ᱪᱮᱫ ᱯᱮ ᱵᱩᱡᱷᱟᱹᱣ ᱠᱮᱫᱟ? ᱡᱮ ᱱᱤᱛᱚᱜ ᱦᱚᱸ ᱯᱟᱞᱮᱱ ᱱᱟᱥᱮ ᱫᱚᱯᱮ ᱵᱩᱡᱷᱟᱹᱣ ᱧᱟᱢ ᱠᱮᱫᱟ ᱡᱮ ᱤᱧ ᱟᱛᱳ ᱨᱮ ᱡᱩᱢᱤᱫᱚᱜ ᱪᱮᱫᱟᱜ ᱤᱧ ᱢᱮᱛᱟᱜ ᱠᱟᱱᱟ᱾ ᱱᱩᱭ ᱡᱟᱦᱟᱸᱭᱟᱜ ᱤᱱᱴᱟᱨᱵᱷᱤᱭᱩ ᱵᱚᱱ ᱟᱸᱡᱚᱢ ᱠᱮᱫ, ᱵᱚᱱ ᱧᱮᱞ ᱠᱮᱫ, ᱠᱳᱢᱯᱟᱱᱤ ᱨᱮᱱ ᱢᱤᱫᱴᱮᱱ ᱠᱟᱹᱢᱤᱭᱟᱹ ᱠᱟᱱᱟ, ᱠᱳᱢᱯᱟᱱᱤ ᱠᱟᱱᱟ᱾ ᱛᱚ ᱡᱟᱭᱦᱳᱠ, ᱱᱚᱰᱮ ᱵᱚᱥᱟᱜ ᱠᱟᱱᱟ᱾ ᱛᱚ ᱡᱚᱛᱚ ᱠᱷᱚᱱ ᱞᱟᱹᱴᱩ ᱠᱟᱛᱷᱟ ᱫᱚ ᱚᱱᱮᱧ ᱞᱟᱹᱭ ᱠᱮᱫ, ᱡᱟᱦᱟᱸ ᱫᱚ ᱟᱛᱳ ᱨᱮ ᱡᱩᱢᱤᱫᱚᱜ ᱨᱮᱭᱟᱜ ᱪᱮᱫᱟᱜ ᱞᱟᱹᱠᱛᱤ ᱢᱮᱱᱟᱜᱼᱟ ᱟᱨ ᱟᱹᱰᱤ ᱫᱚᱨᱠᱟᱨ ᱜᱮᱭᱟ᱾ ᱟᱢᱟᱜ ᱟᱛᱳ ᱨᱮᱦᱚᱸ ᱟᱢ ᱧᱮᱧᱮᱞ ᱠᱟᱱ, ᱛᱤᱦᱤᱧ ᱚᱱᱟ ᱥᱟᱥᱟᱝᱠᱩᱲᱤ ᱟᱛᱳ ᱨᱮᱱᱮᱢ ᱵᱟᱝ ᱠᱟᱱ ᱨᱮᱦᱚᱸ, ᱫᱷᱟᱱᱵᱟᱫᱽ ᱨᱮᱱᱮᱢ ᱵᱟᱝ ᱠᱟᱱ ᱨᱮᱦᱚᱸ, ᱟᱢ ᱵᱤᱦᱟᱨ ᱨᱮᱱ ᱠᱟᱱᱟᱢ, ᱟᱢᱮᱢ ᱩᱲᱤᱥᱥᱟ ᱨᱮᱱ ᱠᱟᱱᱟ, ᱥᱮ ᱟᱢ ᱵᱟᱝᱜᱟᱞ ᱨᱮᱱ ᱠᱟᱱᱟ, ᱥᱮ ᱟᱢ ᱟᱥᱟᱢ ᱨᱮᱱ ᱠᱟᱱᱟ, ᱟᱢᱟᱜ ᱟᱛᱳ ᱨᱮ ᱮᱠᱟᱞ ᱱᱤᱦᱟᱹᱛ ᱜᱮ ᱟᱯᱮ ᱡᱩᱢᱤᱫᱚᱜ ᱛᱟᱦᱮᱱᱚᱜ ᱫᱚᱨᱠᱟᱨ ᱠᱟᱱᱟ᱾ ᱥᱟᱢᱟᱡᱤᱠ ᱵᱷᱟᱵᱮ, ᱟᱨ ᱮᱴᱟᱜ ᱟᱹᱛᱩ ᱦᱚᱲ ᱥᱚᱸᱜᱮ ᱱᱚᱜᱼᱚ ᱱᱚᱝᱠᱟᱱᱟᱜ ᱡᱟᱦᱟᱸ ᱫᱚ ᱫᱷᱟᱱᱵᱟᱫᱽ ᱨᱮᱵᱚᱱ ᱧᱮᱞᱮᱫ ᱠᱟᱱ ᱱᱚᱝᱠᱟᱱᱟᱜ ᱠᱟᱱᱰ ᱥᱚᱸᱜᱮ ᱥᱮ ᱵᱟᱨᱦᱮ ᱨᱮᱭᱟᱜ ᱥᱚᱢᱚᱥᱥᱟ ᱤᱫᱤ ᱠᱟᱛᱮ ᱟᱯᱮ ᱟᱹᱰᱤ ᱟᱸᱴ ᱞᱟᱹᱠᱛᱤ ᱡᱩᱢᱤᱫᱚᱜ ᱢᱮᱱᱟᱜᱼᱟ᱾ ᱚᱱᱟ ᱟᱜᱟᱢ ᱛᱮ ᱱᱤᱭᱟᱹ ᱠᱟᱛᱷᱟ ᱢᱚᱡᱽ ᱛᱮ ᱵᱩᱡᱷᱟᱹᱣ ᱛᱤᱧ᱾ ᱟᱛᱳ ᱨᱮ ᱱᱤᱭᱟᱹ ᱠᱟᱨᱚᱱ ᱛᱮᱜᱮ ᱡᱩᱢᱤᱫᱚᱜ ᱨᱮᱭᱟᱜ ᱞᱟᱹᱠᱛᱤ ᱢᱮᱱᱟᱜᱼᱟ᱾ ᱢᱟᱲᱟᱝ ᱟᱯᱮᱧ ᱵᱩᱡᱷᱟᱹᱣ ᱦᱚᱪᱚ ᱞᱮᱯᱮ ᱜᱮ᱾ ᱩᱱᱤ ᱡᱟᱦᱟᱸᱭ ᱢᱮᱱ ᱠᱮᱫ ᱯᱮ ᱵᱩᱡᱷᱟᱹᱣ ᱠᱮᱭᱟ ᱡᱮ ᱡᱩᱢᱤ ᱠᱟᱱᱟ ᱥᱟᱥᱟᱝ ᱠᱩᱲᱤ ᱟᱛᱳ ᱨᱮᱭᱟᱜ ᱡᱩᱢᱤ, ᱡᱟᱦᱟᱸ ᱴᱳᱴᱟᱞ ᱱᱚᱜᱼᱚᱭ ᱵᱷᱮᱞ ᱡᱟᱦᱟᱸ ᱠᱳᱢᱯᱟᱱᱤ ᱦᱟᱛᱟᱣ ᱠᱟᱜ, ᱚᱱᱟ ᱡᱩᱢᱤ ᱦᱟᱛᱟᱣ ᱠᱟᱜ ᱛᱤᱱᱟᱹᱜ ᱜᱟᱱ ᱡᱩᱢᱤ? ᱢᱳᱴ ᱡᱩᱢᱤ 41 ᱮᱠᱚᱨ, 41 ᱮᱠᱚᱨ ᱡᱩᱢᱤ ᱠᱳᱢᱯᱟᱱᱤ ᱦᱟᱛᱟᱣ ᱠᱟᱜᱼᱟ᱾ ᱛᱤᱱᱟᱹᱜ ᱴᱟᱠᱟ ᱛᱮ? ᱚᱱᱟᱭ ᱦᱟᱛᱟᱣ ᱠᱟᱜᱼᱟ 60 ᱠᱟᱨᱳᱲ ᱴᱟᱠᱟ ᱛᱮ᱾ 41 ᱮᱠᱚᱨ ᱡᱩᱢᱤ ᱦᱟᱛᱟᱣ ᱠᱟᱜᱼᱟ 60 ᱮᱠᱚᱨ, ᱥᱚᱨᱤ, 41 ᱮᱠᱚᱨ ᱡᱩᱢᱤ ᱦᱟᱛᱟᱣ ᱠᱟᱜᱼᱟ 60 ᱠᱟᱨᱳᱲ ᱴᱟᱠᱟ ᱛᱮ, 60 ᱠᱟᱨᱳᱲ ᱴᱟᱠᱟ ᱛᱮ᱾ ᱟᱨ ᱱᱚᱰᱮ ᱡᱩᱢᱤ ᱨᱮᱱ ᱢᱟᱹᱞᱤᱠ ᱨᱮᱱ ᱥᱚᱫᱚᱥᱥᱚ ᱛᱤᱱᱟᱹᱜ ᱢᱮᱱᱟᱜ ᱠᱚᱣᱟ? 379 ᱡᱚᱱ ᱢᱮᱱᱟᱜ ᱠᱚᱣᱟ᱾ ᱛᱤᱱᱟᱹᱜ ᱦᱚᱲ ᱢᱮᱱᱟᱜ ᱠᱚᱣᱟ? 379 ᱡᱚᱱ ᱢᱮᱱᱟᱜ ᱠᱚᱣᱟ ᱡᱩᱢᱤ ᱨᱮᱱ ᱨᱟᱭᱚᱛ ᱠᱚ᱾ ᱚᱱᱟ ᱵᱷᱤᱛᱨᱤ ᱨᱮ 350 ᱡᱚᱱ ᱞᱮᱠᱟ ᱫᱚ ᱴᱟᱠᱟ ᱠᱚ ᱦᱟᱛᱟᱣ ᱥᱟᱹᱛ ᱟᱠᱟᱫᱟ᱾ ᱩᱱᱠᱩ ᱫᱚ ᱟᱨ ᱵᱟᱠᱚ ᱫᱟᱹᱵᱤ ᱫᱟᱣᱟᱭᱟ᱾ ᱢᱮᱱᱠᱷᱟᱱ ᱵᱟᱫ ᱵᱟᱹᱠᱤ ᱚᱱᱩᱢᱚᱠ ᱱᱩᱠᱩᱣᱟᱜ ᱦᱤᱥᱟᱹᱵ ᱛᱮ, ᱱᱚᱣᱟ ᱠᱳᱢᱯᱟᱱᱤᱭᱟᱜ ᱦᱤᱥᱟᱹᱵ ᱥᱮᱫ ᱞᱮᱠᱟ ᱛᱮᱵᱚᱱ ᱧᱮᱞ ᱞᱮᱠᱷᱟᱱ, ᱱᱤᱭᱟᱹ ᱫᱚ ᱡᱚᱛᱚ ᱠᱳᱢᱯᱟᱱᱤᱭᱟᱜ ᱦᱤᱥᱟᱹᱵ ᱥᱮᱫ ᱞᱮᱠᱟ ᱛᱮᱵᱚᱱ ᱢᱮᱱ ᱫᱟᱲᱮᱭᱟᱜ ᱠᱟᱱᱟ᱾ ᱟᱨ ᱵᱟᱹᱠᱤ 29 ᱡᱚᱱ ᱱᱩᱠᱩ ᱫᱚ ᱴᱟᱠᱟ ᱵᱟᱝ ᱠᱚ ᱦᱟᱛᱟᱣ ᱟᱠᱟᱫᱟ ᱟᱨ ᱴᱟᱠᱟ ᱦᱟᱛᱟᱣ ᱵᱟᱝ ᱠᱚ ᱪᱷᱩᱴᱟᱹᱜ ᱠᱟᱱᱟ᱾ ᱟᱨ ᱱᱩᱠᱩ ᱫᱚ ᱰᱤᱢᱟᱱᱰ ᱟᱨᱦᱚᱸ ᱮᱴᱟᱜ ᱜᱮᱛᱟ ᱠᱚᱣᱟ᱾ ᱛᱚ ᱯᱷᱟᱨᱪᱟ ᱯᱷᱟᱨᱪᱟ ᱠᱟᱛᱷᱟ ᱱᱚᱣᱟ ᱦᱚᱸ ᱵᱩᱡᱷᱟᱹᱣ ᱠᱟᱜ ᱛᱟᱵᱚᱱ ᱯᱮ, 350 ᱡᱚᱱ ᱦᱚᱲ ᱴᱟᱠᱟ ᱠᱚ ᱦᱟᱛᱟᱣ ᱠᱮᱫᱟ, 29 ᱡᱚᱱ ᱦᱚᱲ ᱡᱩᱫᱤ ᱴᱟᱠᱟ ᱵᱟᱝ ᱠᱚ ᱦᱟᱛᱟᱣ ᱠᱟᱜ ᱠᱷᱟᱡ, ᱱᱩᱠᱩ ᱫᱚ ᱱᱚᱰᱮ ᱫᱚ ᱠᱳᱭ ᱯᱟᱨᱣᱟ ᱟᱨ ᱫᱟᱢ ᱵᱟᱝ ᱜᱮ ᱵᱟᱝ ᱠᱚ ᱧᱟᱢᱟ᱾ ᱦᱮᱸ, ᱠᱳᱨᱴ ᱠᱟᱪᱟᱦᱟᱨᱤ ᱟᱨ ᱦᱟᱭ ᱠᱳᱨᱴ ᱫᱷᱟᱹᱨᱤᱡ ᱟᱠᱚ, ᱟᱨ ᱦᱟᱭ ᱠᱳᱨᱴ ᱨᱮ ᱡᱟᱦᱟᱸ ᱨᱟᱭ ᱦᱩᱭᱩᱜᱼᱟ, ᱚᱱᱟ ᱴᱟᱠᱟ ᱯᱚᱭᱥᱟ ᱨᱮᱭᱟᱜ ᱜᱮ ᱨᱟᱭ ᱦᱩᱭᱩᱜᱼᱟ᱾ ᱢᱮᱱᱠᱷᱟᱱ ᱫᱟᱲᱮ ᱫᱚ ᱠᱳᱢᱯᱟᱱᱤ ᱥᱮᱫ ᱜᱮ ᱫᱟᱲᱮᱭᱟᱜᱼᱟ᱾ ᱚᱱᱟ ᱨᱮᱭᱟᱜ ᱠᱷᱚᱛᱤᱯᱩᱨᱚᱱ ᱦᱤᱥᱟᱹᱵ ᱛᱮ, ᱡᱩᱢᱤ ᱨᱮᱭᱟᱜ ᱠᱷᱚᱛᱤᱯᱩᱨᱚᱱ ᱦᱤᱥᱟᱹᱵ ᱛᱮ ᱦᱟᱭ ᱠᱳᱨᱴ ᱮ ᱨᱟᱭᱟ ᱛᱤᱱᱟᱹᱜ ᱴᱟᱠᱟ, ᱥᱮ ᱴᱟᱠᱟ, ᱚᱱᱟ ᱴᱟᱠᱟ ᱞᱮ ᱮᱢᱚᱜᱚᱜᱼᱟ᱾ ᱢᱮᱱᱠᱷᱟᱱ ᱡᱩᱢᱤ ᱫᱚ ᱱᱤᱛᱚᱜ ᱠᱳᱢᱯᱟᱱᱤᱭᱟᱜ ᱛᱤᱨᱮ ᱪᱟᱞᱟᱜ ᱠᱟᱱᱟ᱾ ᱪᱮᱫᱟᱜ ᱥᱮ ᱠᱳᱢᱯᱟᱱᱤ ᱫᱚ ᱴᱟᱠᱟᱭ ᱮᱢ ᱴᱷᱤᱠ ᱟᱠᱟᱫ, ᱦᱟᱛᱟᱣ ᱜᱮᱭᱟᱭ, ᱟᱨ ᱚᱱᱟᱨᱮ ᱡᱷᱟᱲᱠᱷᱚᱸᱰ ᱥᱚᱨᱠᱟᱨ ᱫᱚ ᱥᱳᱭ ᱴᱷᱤᱠ ᱟᱠᱟᱫ᱾ ᱢᱟᱱᱮ ᱡᱷᱟᱲᱠᱷᱚᱸᱰ ᱥᱚᱨᱠᱟᱨ ᱫᱚ ᱵᱷᱮᱞ ᱠᱳᱢᱯᱟᱱᱤ ᱮᱢ ᱴᱷᱤᱠ ᱠᱟᱣᱫᱮᱭᱟ ᱡᱮ ᱱᱚᱜᱼᱚᱭ 41 ᱮᱠᱚᱨ ᱡᱚᱢᱤ ᱟᱨ ᱱᱤᱭᱟᱹ 60 ᱠᱟᱨᱳᱲ ᱴᱟᱠᱟ ᱱᱚᱣᱟ ᱱᱚᱰᱮᱱ ᱠᱚ ᱨᱟᱭᱚᱛ ᱦᱚᱲ ᱮᱢᱟ ᱠᱚ᱾ ᱱᱤᱛᱚᱜ ᱱᱩᱠᱩ 350 ᱡᱚᱱ ᱦᱚᱲ ᱥᱮ 379 ᱡᱚᱱ ᱦᱚᱲ, ᱱᱤᱛᱚᱜ 350 ᱡᱚᱱ ᱦᱚᱲ ᱵᱚᱱ ᱢᱮᱱᱟ, ᱱᱩᱠᱩ ᱛᱤᱱᱟᱹᱜ ᱜᱟᱱ ᱦᱚᱲ ᱴᱷᱤᱠ ᱴᱟᱠᱟ ᱠᱚ ᱧᱟᱢ ᱠᱟᱜᱼᱟ ᱥᱮ ᱴᱷᱤᱠ ᱵᱮᱴᱷᱤᱠ ᱴᱟᱠᱟ ᱠᱚ ᱧᱟᱢ ᱠᱟᱜᱼᱟ, ᱦᱤᱥᱟᱹᱵ ᱨᱮᱭᱟᱜ ᱴᱟᱠᱟ ᱠᱚ ᱧᱟᱢ ᱠᱟᱜᱼᱟ ᱥᱮ ᱦᱤᱥᱟᱹᱵ ᱨᱮᱭᱟᱜ ᱴᱟᱠᱟ ᱵᱟᱝ ᱠᱚ ᱧᱟᱢ ᱠᱟᱜᱼᱟ, ᱱᱚᱣᱟ ᱢᱟ ᱜᱮᱨᱮᱱᱴᱤ ᱵᱟᱵᱚᱱ ᱢᱮᱱ ᱫᱟᱲᱮᱭᱟᱜ ᱠᱟᱱᱟ, ᱱᱚᱝᱠᱟᱱᱟᱜ ᱠᱟᱛᱷᱟ ᱦᱚᱸ ᱵᱟᱝ ᱦᱮᱡ ᱟᱠᱟᱱᱟ᱾ ᱪᱮᱫᱟᱜ ᱥᱮ ᱚᱠᱚᱭ ᱠᱚ ᱴᱟᱠᱟ ᱠᱚ ᱦᱟᱛᱟᱣ ᱟᱠᱟᱫ, ᱟᱛᱟᱝ ᱠᱟᱜ, ᱩᱱᱠᱩ ᱢᱟ ᱵᱟᱠᱚ ᱢᱮᱱ ᱠᱟᱜ ᱤᱧ ᱱᱤᱱᱟᱹᱜ ᱜᱟᱱ ᱡᱩᱢᱤ ᱠᱟᱱ ᱛᱤᱧᱟ, ᱱᱤᱱᱟᱹᱜ ᱴᱟᱠᱟ ᱤᱧ ᱦᱟᱛᱟᱣ ᱟᱠᱟᱫ, ᱱᱚᱝᱠᱟ ᱢᱟ ᱵᱟᱠᱚ ᱢᱮᱱᱮᱫ ᱠᱟᱱ᱾ ᱢᱮᱱᱠᱷᱟᱱ ᱱᱚᱰᱮ ᱢᱟ ᱵᱤᱨᱳᱫᱷ ᱧᱮᱞᱚᱜᱚᱜ ᱠᱟᱱᱟ, ᱵᱩᱞᱰᱳᱡᱟᱨ ᱪᱟᱞᱟᱜ ᱠᱟᱱᱟ ᱩᱱᱠᱩᱣᱟᱜ ᱡᱩᱢᱤ ᱨᱮ, ᱩᱱᱠᱩ ᱠᱚᱣᱟᱜ ᱚᱲᱟᱜ ᱨᱮᱦᱚᱸ, ᱟᱨ ᱩᱱᱠᱩ ᱠᱚ ᱪᱮᱛᱟᱱ ᱨᱮᱦᱚᱸ ᱪᱟᱞᱟᱣ ᱫᱟᱲᱮᱭᱟᱜ ᱠᱟᱱᱟ᱾ ᱛᱚ ᱱᱚᱜᱼᱚᱭ ᱱᱤᱭᱟᱹ ᱫᱨᱤᱥᱥᱚ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱛᱳ ᱨᱮ ᱡᱩᱢᱤᱫ ᱨᱮᱭᱟᱜ ᱛᱤᱱᱟᱹᱜ ᱞᱟᱹᱠᱛᱤ ᱢᱮᱱᱟᱜᱼᱟ᱾ ᱡᱮ 380 ᱡᱚᱱ ᱨᱟᱭᱚᱛ ᱠᱟᱱᱟ ᱠᱚ, ᱡᱩᱢᱤ ᱨᱮᱱ ᱢᱟᱹᱞᱤᱠ ᱠᱟᱱᱟ ᱠᱚ, ᱟᱨ ᱚᱸᱰᱮ 350 ᱡᱚᱱ ᱦᱚᱲ ᱫᱚ ᱴᱟᱠᱟ ᱠᱚ ᱦᱟᱛᱟᱣ ᱟᱠᱟᱫᱼᱟ ᱟᱨ 29 ᱡᱚᱱ ᱦᱚᱲ ᱫᱚ ᱴᱟᱠᱟ ᱵᱟᱝ ᱠᱚ ᱦᱟᱛᱟᱣ ᱟᱠᱟᱫᱼᱟ᱾ ᱛᱟᱨ ᱢᱟᱱᱮ ᱟᱛᱳ ᱨᱮᱱ ᱦᱚᱲ ᱥᱮ ᱚᱱᱟ ᱡᱩᱢᱤ ᱨᱮᱱ ᱨᱟᱭᱚᱛ ᱵᱟᱞᱟ ᱦᱚᱲ, ᱩᱱᱠᱩ ᱱᱤᱛ ᱦᱚᱸ ᱵᱟᱝ ᱠᱚ ᱡᱩᱢᱤᱫᱟ᱾ ᱡᱮ ᱠᱤᱪᱷᱩ ᱦᱚᱲ ᱫᱚᱠᱚ ᱢᱮᱱᱫᱟ, "ᱵᱟᱝ, ᱠᱳᱢᱯᱟᱱᱤ ᱡᱩᱢᱤ ᱵᱚᱱ ᱮᱢᱟᱭᱟ", ᱟᱨ ᱠᱤᱪᱷᱩ ᱦᱚᱲ ᱫᱚᱠᱚ ᱢᱮᱱᱫᱟ, "ᱵᱟᱝ, ᱵᱟᱝ, ᱵᱟᱝ, ᱠᱳᱢᱯᱟᱱᱤ ᱡᱩᱢᱤ ᱵᱟᱵᱚᱱ ᱮᱢᱟᱭᱟ᱾" ᱟᱨ ᱵᱟᱝᱠᱷᱟᱡ ᱪᱮᱫ ᱠᱚ ᱢᱮᱱᱟ ᱡᱮ ᱰᱷᱮᱨ ᱧᱚᱜ ᱴᱟᱠᱟ ᱞᱟᱜᱟᱜᱼᱟ, ᱟᱨ ᱵᱟᱝᱠᱷᱟᱡ ᱪᱮᱫ ᱠᱚ ᱢᱮᱱᱟ ᱡᱮ ᱟᱞᱮ ᱫᱚ ᱠᱟᱹᱢᱤ ᱞᱟᱜᱟᱜᱼᱟ᱾ ᱵᱮᱥ, ᱱᱤᱭᱟᱹ ᱠᱚᱜᱮ᱾ ᱛᱚ ᱱᱤᱭᱟᱹ ᱠᱚᱜᱮ ᱢᱟ ᱡᱚᱛᱷᱟᱛ ᱨᱮᱭᱟᱜ ᱠᱟᱛᱷᱟ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱚᱰᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱠᱳᱢᱯᱟᱱᱤᱭᱟᱜ ᱠᱟᱛᱷᱟ ᱞᱮᱠᱟᱛᱮ ᱵᱚᱱ ᱢᱮᱱ ᱫᱟᱲᱮᱭᱟᱜ ᱠᱟᱱᱟ ᱥᱮ ᱧᱮᱞᱚᱜᱚᱜ ᱠᱟᱱᱟ ᱰᱮᱴᱟ, ᱠᱳᱢᱯᱟᱱᱤᱭᱟᱜ ᱰᱮᱴᱟ ᱥᱮᱫ ᱞᱮᱠᱟᱛᱮ 379 ᱡᱚᱱ ᱵᱷᱤᱛᱨᱤ ᱨᱮ 350 ᱡᱚᱱ ᱠᱚ ᱴᱟᱠᱟ ᱠᱚ ᱦᱟᱛᱟᱣ ᱠᱟᱫᱟ᱾ ᱛᱚ ᱦᱚᱸᱜᱼᱚ ᱱᱚᱣᱟ ᱠᱷᱟᱹᱛᱤᱨ ᱛᱮᱜᱮ ᱤᱧ ᱫᱚᱧ ᱢᱮᱱᱮᱫ ᱠᱟᱱᱟ ᱡᱮ ᱱᱚᱰᱮ ᱡᱩᱫᱤ 379 ᱡᱚᱱ ᱠᱚ ᱢᱮᱱ ᱞᱮᱠᱷᱟᱱ, ᱰᱤᱢᱟᱱᱰ ᱜᱮᱠᱚ ᱫᱚᱦᱚ ᱞᱮᱠᱷᱟᱱ, ᱟᱞᱮ ᱴᱟᱠᱟ ᱠᱚᱫᱚ ᱵᱟᱞᱮ ᱦᱟᱛᱟᱣᱟ, ᱟᱨ ᱵᱟᱝᱠᱷᱟᱱ ᱰᱷᱮᱨ ᱴᱟᱠᱟ ᱞᱮ ᱦᱟᱛᱟᱣᱟ, ᱟᱨ ᱵᱟᱝᱠᱷᱟᱱ ᱯᱟᱨᱢᱟᱱᱮᱱᱴ ᱡᱚᱵ ᱞᱮ ᱠᱷᱚᱡᱚᱜᱼᱟ ᱱᱚᱰᱮ, ᱟᱞᱮ ᱠᱚᱣᱟᱜ ᱡᱟᱛᱮ PF, TF ᱟᱨ ᱯᱮᱱᱥᱚᱱ ᱥᱟᱱᱟᱢ ᱜᱮ ᱦᱩᱭᱩᱜᱚᱜ ᱢᱟ, ᱟᱨ ᱟᱞᱮ ᱨᱮᱱ ᱜᱤᱫᱽᱨᱟᱹ ᱠᱚ ᱫᱷᱟᱹᱨᱤᱡ ᱱᱚᱰᱮ ᱪᱟᱹᱠᱨᱤ ᱦᱩᱭᱩᱜᱚᱜ ᱢᱟ, ᱱᱚᱣᱟ ᱠᱚ ᱟᱞᱮ ᱞᱮ ᱰᱤᱢᱟᱱᱰ ᱞᱮ ᱫᱚᱦᱚᱭᱟ᱾ ᱱᱚᱣᱟ ᱡᱩᱫᱤ 379 ᱡᱚᱱ ᱦᱚᱲ ᱜᱮᱠᱚ ᱠᱷᱚᱡ ᱞᱮᱠᱷᱟᱱ, ᱱᱤᱦᱟᱹᱛ ᱜᱮ ᱱᱚᱣᱟ ᱨᱟᱭ, ᱢᱟᱱᱮ ᱮᱢᱚᱜ ᱛᱮ ᱵᱟᱫᱽᱫᱷᱚ ᱠᱚᱜᱼᱟᱭ, ᱥᱚᱨᱠᱟᱨ ᱦᱚᱸᱭ ᱵᱚᱲᱦᱮ ᱠᱚᱜᱼᱟ᱾ ᱠᱤᱱᱛᱩ ᱱᱚᱣᱟ ᱫᱚ ᱢᱟ ᱵᱟᱝ, 350 ᱡᱚᱱ ᱦᱚᱲ ᱴᱟᱠᱟ ᱠᱚ ᱦᱟᱛᱟᱣ ᱥᱟᱹᱛ ᱟᱠᱟᱫᱼᱟ, ᱱᱤᱛᱚᱜ 29 ᱡᱚᱱ ᱦᱚᱲ ᱪᱮᱫ ᱠᱚ ᱪᱮᱠᱟᱭᱟ? ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮᱜᱮᱧ ᱢᱮᱱᱮᱫ ᱠᱟᱱ ᱛᱟᱦᱮᱱᱟ ᱡᱮ ᱟᱛᱳ ᱨᱮ ᱫᱚ ᱮᱠᱟᱞ ᱛᱮᱜᱮ ᱡᱩᱢᱤᱫᱚᱜ ᱫᱚᱨᱠᱟᱨᱟ᱾ ᱟᱢ ᱮᱴᱟᱜ ᱮᱴᱟᱜ ᱥᱚᱝᱜᱚᱴᱷᱚᱱ ᱨᱮ ᱪᱮᱫ ᱞᱮᱠᱟ ᱡᱩᱢᱤᱫ ᱢᱮᱱᱟᱭᱟ ᱢᱮᱭᱟ, ᱪᱮᱫ ᱞᱮᱠᱟᱢ ᱪᱟᱞᱟᱣ ᱮᱫᱟ, ᱚᱱᱟ ᱫᱚ ᱤᱧ ᱵᱟᱹᱧ ᱢᱮᱱᱮᱫ ᱠᱟᱱᱟ, ᱢᱮᱱᱠᱷᱟᱱ ᱟᱛᱳ ᱨᱮ ᱟᱹᱰᱤ ᱟᱸᱴ ᱜᱮ ᱡᱩᱢᱤᱫᱚᱜ ᱨᱮᱭᱟᱜ ᱞᱟᱹᱠᱛᱤ ᱢᱮᱱᱟᱜᱼᱟ᱾ ᱚᱱᱟ ᱥᱚᱸᱜᱮ ᱛᱮ ᱟᱢᱟᱜ ᱥᱩᱨ ᱥᱩᱯᱩᱨ ᱨᱮ ᱡᱟᱦᱟᱸ ᱡᱟᱦᱟᱸ ᱴᱚᱞᱟ ᱯᱟᱲᱟ ᱢᱮᱱᱟᱜᱼᱟ, ᱚᱱᱟ ᱠᱚ ᱴᱚᱞᱟ ᱯᱟᱲᱟ ᱥᱚᱸᱜᱮ ᱦᱚᱸ ᱢᱚᱡᱽ ᱛᱮ ᱡᱩᱫᱤ ᱡᱩᱢᱤᱫ ᱵᱟᱝ ᱛᱟᱦᱮᱱ ᱨᱮᱦᱚᱸ, ᱠᱤᱪᱷᱩ ᱜᱟᱱ ᱡᱩᱢᱤᱫ ᱫᱚ ᱮᱠᱫᱚᱢ ᱛᱮᱜᱮ ᱞᱟᱹᱠᱛᱤ ᱠᱟᱱᱟ ᱱᱚᱝᱠᱟᱱᱟᱜ ᱥᱚᱢᱚᱭ ᱨᱮ, ᱥᱟᱢᱟᱡᱤᱠ ᱥᱚᱢᱚᱭ ᱨᱮ, ᱵᱮᱯᱟᱨ ᱨᱮ ᱟᱨ ᱫᱷᱟᱨᱢᱤᱠ ᱥᱚᱝᱜᱚᱴᱷᱚᱱ ᱵᱮᱯᱟᱨ ᱨᱮ᱾ ᱛᱚ ᱱᱚᱣᱟ ᱠᱚᱵᱚᱱ ᱧᱮᱞ ᱫᱟᱲᱮᱭᱟᱜ ᱠᱟᱱᱟ᱾ ᱟᱨ ᱵᱚᱱ ᱢᱮᱱᱟ ᱱᱚᱣᱟ ᱜᱮ ᱡᱮ ᱟᱵᱚᱣᱟᱜ ᱫᱤᱥᱚᱢ, ᱟᱵᱚᱣᱟᱜ ᱨᱟᱡᱽ ᱵᱷᱳᱴ ᱦᱮᱡ ᱞᱮᱱᱠᱷᱟᱡ ᱜᱮ ᱱᱚᱣᱟ ᱨᱮᱭᱟᱜ ᱰᱟᱠ ᱟᱨ ᱨᱟᱡᱽ ᱥᱟᱡᱽ ᱦᱤᱡᱩᱜᱚᱜᱼᱟ᱾ ᱢᱟᱱᱮ ᱰᱷᱚᱞ, ᱛᱩᱢᱫᱟᱜ, ᱴᱟᱢᱟᱠ ᱱᱤᱭᱟᱹᱛᱮ ᱟᱵᱚᱣᱟᱜ ᱫᱤᱥᱚᱢ, ᱟᱵᱚᱣᱟᱜ ᱨᱟᱡᱽ, ᱪᱷᱤ, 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 ᱪᱷᱤ᱾ ᱡᱷᱟᱲᱠᱷᱚᱸᱰ ᱨᱮᱱ ᱥᱟᱱᱛᱟᱲ ᱱᱚᱣᱟ ᱠᱚᱠᱚ ᱢᱮᱱ ᱞᱮᱠᱷᱟᱡ ᱤᱧ ᱟᱹᱰᱤ ᱞᱟᱡᱟᱣ ᱯᱟᱲᱟ ᱜᱤᱧ ᱵᱩᱡᱷᱟᱹᱣᱟ, ᱥᱟᱹᱨᱤᱭᱟᱜ ᱜᱮ ᱟᱹᱰᱤ ᱞᱟᱡᱟᱣ ᱯᱟᱲᱟᱧ ᱟᱹᱭᱠᱟᱹᱣᱟ᱾ ᱟᱨ ᱢᱟᱱᱮ ᱚᱸᱰᱮ ᱯᱮ ᱧᱮᱞ ᱫᱟᱲᱮᱭᱟᱜ ᱠᱟᱱ ᱜᱮᱭᱟ ᱡᱮ ᱨᱩᱞᱤᱝ ᱯᱟᱨᱴᱤ, ᱢᱟᱱᱮ ᱥᱚᱨᱠᱟᱨ, ᱚᱸᱰᱮᱱᱤᱡ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ, ᱥᱤᱵᱩ ᱥᱚᱨᱮᱱ ᱨᱮᱱ ᱦᱚᱯᱚᱱ ᱛᱮ, ᱡᱮ ᱦᱮᱢᱚᱱᱛ ᱥᱚᱨᱮᱱ ᱥᱟᱱᱛᱟᱲ ᱠᱟᱱ ᱜᱮᱭᱟᱭ᱾ ᱠᱚᱞᱯᱚᱱᱟ ᱥᱚᱨᱮᱱ, ᱩᱱᱤ ᱦᱚᱸ ᱛᱤᱱᱟᱹᱜ ᱵᱚᱱ ᱥᱟᱨᱦᱟᱣ ᱠᱮᱫᱮᱭᱟ ᱥᱮ ᱛᱤᱱᱟᱹᱜ ᱨᱟᱹᱥᱠᱟᱹ ᱵᱚᱱ ᱢᱮᱱ ᱠᱮᱫᱟ ᱡᱮ ᱟᱹᱫᱤᱵᱟᱹᱥᱤ ᱠᱮ ᱞᱤᱭᱮ ᱣᱳ ᱠᱟᱨ ᱫᱮᱝᱜᱮ, ᱥᱟᱱᱛᱟᱲᱟᱜ ᱫᱚ ᱟᱵᱚᱣᱟᱜ ᱡᱟᱭᱜᱟ ᱠᱟᱱᱟ, ᱟᱵᱚᱣᱟᱜ ᱫᱤᱥᱚᱢ, ᱟᱵᱚᱣᱟᱜ ᱨᱟᱡᱽ᱾ ᱠᱚᱞᱯᱚᱱᱟ ᱥᱚᱨᱮᱱ ᱦᱚᱸ ᱛᱤᱱᱟᱹᱜ ᱚᱸᱰᱮ ᱰᱟᱠᱨᱟᱣ ᱠᱮᱫᱟ ᱡᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱥᱟᱱᱛᱟᱲ ᱛᱮᱜᱮ ᱨᱟᱡᱽ᱾ ᱮᱱᱠᱷᱟᱱ ᱚᱠᱟ ᱞᱮᱠᱟᱱ ᱨᱟᱡᱽ ᱭᱟ? ᱮ ᱭᱟ, ᱨᱟᱡᱟ ᱢᱟ ᱫᱟᱞ ᱯᱮ ᱡᱚᱢᱮᱫ ᱠᱟᱱ ᱯᱨᱚᱡᱟ ᱴᱷᱮᱡ ᱛᱟᱦᱞᱮ᱾ ᱫᱷᱟᱱᱵᱟᱫᱽ ᱨᱮ ᱨᱟᱡᱟ ᱴᱷᱮᱡ ᱢᱟ ᱟᱯᱮ ᱫᱟᱞ ᱯᱮ ᱡᱚᱢᱮᱫ ᱠᱟᱱ, ᱥᱚᱨᱤ, ᱯᱨᱚᱡᱟ ᱴᱷᱮᱡ ᱫᱟᱞ ᱯᱮ ᱡᱚᱢᱮᱫ ᱠᱟᱱ ᱨᱟᱡᱟ ᱫᱚ᱾ ᱟᱯᱮ ᱫᱚ ᱚᱠᱟ ᱞᱮᱠᱟᱱ, ᱢᱟᱱᱮ ᱟᱵᱚᱣᱟᱜ ᱫᱤᱥᱚᱢ ᱟᱵᱚᱣᱟᱜ ᱨᱟᱡᱽ ᱭᱟ, ᱚᱠᱟ ᱞᱮᱠᱟᱱ ᱨᱟᱡᱟ ᱟᱯᱮ ᱫᱚ? ᱦᱮᱸ, ᱢᱟᱱᱮ ᱯᱨᱚᱡᱟ ᱴᱷᱮᱱ ᱫᱟᱞ ᱯᱮ ᱡᱚᱢᱮᱜᱼᱟ᱾ ᱛᱚ ᱱᱚᱣᱟ ᱫᱚ ᱵᱚᱠᱣᱟᱥ ᱠᱟᱛᱷᱟ ᱠᱟᱱᱟ᱾ ᱟᱨ ᱡᱚᱛᱚ ᱠᱷᱚᱱ ᱞᱟᱹᱴᱩ ᱠᱟᱛᱷᱟ, ᱚᱸᱰᱮ ᱥᱚᱨᱠᱟᱨ ᱢᱟ ᱥᱚᱨᱠᱟᱨ ᱜᱮ, ᱵᱤᱯᱚᱠᱥ ᱯᱟᱨᱴᱤ ᱵᱤᱡᱮᱯᱤ, ᱟᱨ ᱚᱱᱟ ᱵᱤᱡᱮᱯᱤ ᱨᱮ ᱡᱟᱦᱟᱸ ᱢᱮᱱᱟᱜ ᱠᱚ, ᱵᱟᱵᱩᱞᱟᱞ ᱢᱟᱨᱰᱤ ᱢᱮᱱᱟᱭ, ᱟᱨ ᱡᱟᱦᱟᱸ ᱪᱟᱢᱯᱟᱹᱭ ᱥᱚᱨᱮᱱ ᱢᱮᱱᱟᱭ, ᱩᱱᱤ ᱦᱚᱸ ᱢᱟ ᱦᱚᱲᱟᱜ ᱢᱟ ᱟᱹᱰᱤ ᱫᱚᱨᱚᱫ ᱮ ᱩᱫᱩᱜᱚᱜ, ᱟᱹᱰᱤ ᱫᱚᱨᱚᱫ, ᱟᱹᱰᱤ ᱫᱚᱨᱚᱫ᱾ ᱢᱮᱱᱠᱷᱟᱱ ᱱᱚᱰᱮ ᱥᱟᱱᱛᱟᱲ ᱪᱮᱛᱟᱱ ᱨᱮ ᱥᱟᱱᱛᱟᱲᱟᱜ ᱢᱟᱨᱯᱤᱴ ᱪᱟᱞᱟᱜ ᱠᱟᱱᱟ, ᱵᱩᱞᱰᱳᱡᱟᱨ ᱪᱟᱞᱟᱜ ᱠᱟᱱᱟ, ᱥᱟᱱᱛᱟᱲ ᱠᱚᱣᱟᱜ ᱚᱲᱟᱜ ᱨᱟᱹᱯᱩᱫᱚᱜ ᱠᱟᱱᱟ ᱵᱩᱞᱰᱳᱡᱟᱨ ᱛᱮ᱾ ᱟᱨ ᱱᱚᱰᱮ ᱡᱟᱦᱟᱸ ᱫᱚ ᱟᱵᱚ ᱵᱷᱚᱜᱽᱱᱟᱰᱤᱦᱤ ᱨᱮᱵᱚᱱ ᱧᱮᱞ ᱞᱮᱠᱷᱟᱱ ᱡᱮ ᱥᱤᱫᱩ ᱠᱟᱹᱱᱦᱩ ᱨᱮᱱ ᱵᱚᱝᱥᱚᱡᱽ ᱠᱚ, ᱩᱱᱠᱩ ᱠᱚ ᱪᱮᱛᱟᱱ ᱨᱮ ᱴᱷᱮᱸᱜᱟ ᱪᱟᱨᱡᱽ ᱪᱟᱞᱟᱜ ᱠᱟᱱᱟ, ᱫᱟᱞᱮᱫ ᱠᱚᱣᱟ ᱠᱚ, ᱴᱷᱩᱭ ᱫᱟᱠᱚ, ᱟᱸᱥᱩ ᱜᱮᱥ ᱪᱟᱞᱟᱜ ᱠᱟᱱᱟ, ᱩᱱᱠᱩ ᱪᱮᱛᱟᱱ ᱨᱮ ᱱᱟᱦᱟᱪᱟᱨ ᱚᱛᱛᱟᱪᱟᱨ ᱪᱟᱞᱟᱜ ᱠᱟᱱᱟ, ᱩᱱᱠᱩ ᱠᱚᱨᱮᱱ ᱦᱚᱲ ᱠᱚ ᱠᱩᱴᱟᱹᱢ ᱜᱚᱡ ᱟᱠᱟᱫ ᱠᱚᱣᱟ᱾ ᱚᱱᱟ ᱠᱚ ᱨᱮᱭᱟᱜ ᱠᱳᱱᱳ ᱟᱪᱟᱨ ᱵᱤᱪᱟᱹᱨ ᱵᱟᱹᱱᱩᱜᱼᱟ, ᱚᱱᱟ ᱨᱮᱭᱟᱜ ᱠᱳᱱᱳ ᱟᱪᱟᱨ ᱵᱤᱪᱟᱹᱨ ᱵᱟᱹᱱᱩᱜᱼᱟ᱾ ᱮᱱᱠᱷᱟᱱ ᱡᱮ ᱟᱵᱚᱣᱟᱜ ᱨᱟᱡᱽ, ᱢᱟᱱᱮ ᱟᱵᱚᱣᱟᱜ ᱫᱤᱥᱚᱢ, ᱟᱵᱚᱣᱟᱜ ᱨᱟᱡᱽ, ᱢᱟᱱᱮ ᱱᱩᱠᱩ ᱠᱚ ᱦᱚᱲ ᱫᱚ ᱚᱠᱟ ᱞᱮᱠᱟᱱ ᱜᱮᱭᱟ? ᱢᱟᱱᱮ ᱵᱟᱵᱩᱞᱟᱞ ᱢᱟᱨᱰᱤ ᱚᱠᱟ ᱞᱮᱠᱟᱭ ᱪᱮᱫ ᱠᱟᱣᱟᱫ ᱯᱮᱭᱟ? ᱦᱮᱢᱚᱱᱛ ᱥᱚᱨᱮᱱ ᱦᱚᱸ ᱚᱠᱟ ᱞᱮᱠᱟᱭ ᱪᱮᱫ ᱠᱟᱣᱟᱫ ᱯᱮᱭᱟ? ᱥᱤᱵᱩ ᱥᱚᱨᱮᱱ ᱦᱚᱸ ᱚᱠᱟ ᱞᱮᱠᱟᱭ ᱪᱮᱫ ᱠᱟᱣᱟᱫ ᱯᱮᱭᱟ? ᱥᱮ ᱪᱟᱢᱯᱟᱹᱭ ᱥᱚᱨᱮᱱ ᱦᱚᱸ ᱚᱠᱟ ᱞᱮᱠᱟᱭ ᱪᱮᱫ ᱠᱟᱣᱟᱫ ᱯᱮᱭᱟ? ᱥᱮ ᱱᱩᱭ ᱥᱤᱛᱟ ᱥᱚᱨᱮᱱ ᱦᱚᱸ ᱚᱠᱟ ᱞᱮᱠᱟᱭ ᱪᱮᱫ ᱠᱟᱣᱟᱫ ᱯᱮᱭᱟ? ᱥᱮ ᱠᱚᱞᱯᱚᱱᱟ ᱥᱚᱨᱮᱱ ᱦᱚᱸ ᱚᱠᱟ ᱞᱮᱠᱟᱭ ᱪᱮᱫ ᱠᱟᱣᱟᱫ ᱯᱮᱭᱟ ᱡᱮ ᱟᱵᱚᱣᱟᱜ ᱫᱤᱥᱚᱢ ᱟᱵᱚᱣᱟᱜ ᱨᱟᱡᱽ? ᱟᱯᱮ ᱢᱟᱯᱮ ᱫᱟᱞ ᱦᱚᱪᱚᱭ ᱠᱟᱱ, ᱟᱯᱮ ᱢᱟ ᱨᱟᱡᱟ ᱢᱮᱱ, ᱱᱚᱣᱟ ᱢᱮ ᱠᱟᱛᱷᱟ ᱢᱮᱱ ᱜᱮ ᱞᱟᱡᱟᱣ ᱯᱟᱲᱟ, ᱟᱹᱰᱤ ᱞᱟᱡᱟᱣ ᱯᱟᱲᱟ᱾ ᱛᱚ ᱡᱟᱭᱦᱳᱠ, ᱱᱚᱣᱟ ᱫᱚ ᱢᱟᱱᱮ ᱪᱮᱫ ᱤᱧ ᱢᱮᱱᱟ, ᱱᱚᱣᱟ ᱠᱟᱛᱷᱟ ᱡᱟᱦᱟᱸᱭ ᱜᱮᱠᱚ ᱢᱮᱱᱟ, ᱤᱧ ᱟᱹᱰᱤ ᱦᱤᱨᱠᱟᱹᱧ ᱵᱩᱡᱷᱟᱹᱣᱟ, ᱵᱤᱥᱮᱥ ᱠᱷᱟᱥ ᱠᱟᱨ ᱛᱮ ᱡᱷᱟᱲᱠᱷᱚᱸᱰ ᱨᱮᱱ ᱦᱚᱲ ᱡᱚᱠᱷᱚᱱ ᱠᱚ ᱢᱮᱱᱟ ᱟᱵᱚᱣᱟᱜ ᱫᱤᱥᱚᱢ ᱟᱵᱚᱣᱟᱜ ᱨᱟᱡᱽ, ᱵᱮᱠᱟᱨ ᱯᱮ ᱨᱚᱲᱮᱫᱼᱟ, ᱟᱞᱚ ᱯᱮ ᱨᱚᱲ ᱵᱟᱲᱟᱭᱟ ᱱᱤᱭᱟᱹ ᱯᱚᱨᱮ᱾ ᱡᱟᱭᱦᱳᱠ, ᱫᱷᱟᱱᱵᱟᱫᱽ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ, ᱱᱚᱣᱟ ᱫᱚ ᱟᱹᱰᱤ ᱵᱟᱹᱲᱤᱡ ᱜᱮᱭᱟ᱾ ᱟᱨ ᱚᱱᱟ ᱠᱚ ᱪᱮᱛᱟᱱ ᱨᱮ ᱨᱮᱱ ᱠᱚ ᱛᱷᱟᱱᱟ ᱯᱨᱚᱵᱷᱟᱨᱤ ᱠᱚ ᱪᱮᱛᱟᱱ ᱨᱮ ᱟᱨ ᱚᱸᱰᱮ ᱠᱳᱢᱯᱟᱱᱤ ᱨᱮᱱ ᱠᱤᱪᱷᱩ ᱜᱟᱱ ᱠᱟᱹᱢᱤᱭᱟᱹ ᱠᱚ ᱪᱮᱛᱟᱱ ᱨᱮ FIR ᱦᱚᱸ ᱦᱩᱭ ᱟᱠᱟᱱᱟ, FIR ᱦᱚᱸ ᱦᱩᱭ ᱟᱠᱟᱱᱟ᱾ ᱟᱨ ᱱᱚᱣᱟ ᱛᱤᱱᱟᱹᱜ ᱜᱟᱱᱮ ᱠᱟᱹᱢᱤᱭᱟ, ᱚᱱᱟ ᱢᱟᱵᱚᱱ ᱵᱩᱡᱷᱟᱹᱣᱮᱫ ᱠᱟᱱ ᱜᱮᱭᱟ ᱡᱮ ᱡᱚᱛᱚ ᱥᱚᱨᱠᱟᱨ ᱦᱚᱸ ᱩᱱᱠᱩ ᱨᱮᱱ, ᱯᱩᱞᱤᱥ ᱦᱚᱸ ᱩᱱᱠᱩ ᱨᱮᱱ, ᱠᱳᱢᱯᱟᱱᱤ ᱦᱚᱸ ᱩᱱᱠᱩ ᱨᱮᱱ ᱜᱮ᱾ ᱮᱱᱠᱷᱟᱱ ᱟᱵᱚᱣᱟᱜ FIR ᱛᱤᱱᱟᱹᱜ ᱟᱸᱴᱮ ᱠᱟᱹᱢᱤᱭᱟ, ᱵᱩᱡᱷᱟᱹᱣ ᱫᱟᱲᱮᱭᱟᱜ ᱠᱟᱱ ᱜᱮᱭᱟ ᱵᱚᱱ᱾ ᱢᱮᱱᱠᱷᱟᱱ ᱯᱨᱚᱴᱮᱥᱴ ᱟᱹᱰᱤ ᱟᱸᱴ ᱫᱚᱨᱠᱟᱨ ᱜᱮᱭᱟ᱾ ᱠᱤᱪᱷᱩ ᱜᱟᱱ ᱦᱚᱲ ᱠᱚ ᱢᱟᱱᱮ ᱜᱚᱲᱚ ᱜᱚᱯᱚᱲᱚ ᱠᱚ ᱪᱷᱩᱴᱟᱹᱣ ᱟᱠᱟᱱᱟ ᱟᱨ ᱜᱚᱲᱚ ᱨᱮᱭᱟᱜ ᱟᱹᱰᱤ ᱞᱟᱹᱠᱛᱤ ᱜᱮ ᱢᱮᱱᱟᱜᱼᱟ᱾ ᱵᱷᱟᱹᱭ, ᱦᱚᱲ ᱫᱚ ᱦᱚᱲ ᱟᱰᱟ ᱜᱮ, ᱫᱤᱠᱩ ᱫᱚ ᱫᱤᱠᱩ ᱟᱰᱟ ᱜᱮ, ᱦᱚᱲᱟᱜ ᱫᱩᱠ ᱨᱮᱫᱚ ᱦᱚᱲ ᱜᱮ ᱥᱚᱦᱚᱨ ᱥᱮᱴᱮᱨᱚᱜ ᱨᱮᱭᱟᱜ ᱞᱟᱹᱠᱛᱤ ᱠᱟᱱᱟ᱾ ᱮᱱᱠᱷᱟᱱ ᱢᱟ ᱟᱯᱮᱭᱟᱜ ᱵᱤᱪᱟᱹᱨ ᱪᱮᱫ ᱞᱮᱠᱟ? ᱤᱧᱟᱹᱜ ᱵᱤᱪᱟᱹᱨ ᱤᱧ ᱥᱚᱫᱚᱨ ᱠᱮᱜᱼᱟ ᱮᱢ ᱞᱟᱭᱤᱵᱷ ᱥᱴᱮᱴᱟᱥ ᱤᱭᱩᱴᱤᱭᱩᱵ ᱪᱮᱱᱮᱞ ᱨᱮ᱾ ᱟᱨ ᱱᱚᱣᱟ ᱤᱧᱟᱹᱜ ᱩᱫᱽᱫᱮᱥᱥᱚ ᱠᱟᱱᱟ ᱡᱮ ᱱᱚᱝᱠᱟ ᱢᱤᱫᱴᱮᱡ ᱟᱣᱟᱨᱱᱮᱥ ᱱᱚᱣᱟ ᱵᱷᱤᱰᱤᱭᱳ ᱛᱟᱞᱟᱛᱮᱧ ᱮᱢ ᱠᱟᱹᱧ, ᱥᱚᱪᱮᱛᱚᱱᱚᱛᱟ ᱞᱟᱹᱜᱤᱫ ᱢᱤᱫᱴᱮᱡ ᱵᱷᱤᱰᱤᱭᱳᱧ ᱮᱢᱮᱫ ᱠᱟᱹᱱᱟᱹᱧ᱾ ᱟᱨ ᱱᱚᱣᱟ ᱡᱩᱫᱤ ᱠᱟᱹᱢᱤ ᱨᱮ ᱞᱟᱜᱟᱜ ᱢᱟ ᱟᱨ ᱟᱯᱮ ᱱᱚᱝᱠᱟ ᱠᱟᱹᱢᱤ ᱨᱮ ᱞᱟᱜᱟᱣ ᱞᱟᱹᱜᱤᱫ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱵᱟᱝ ᱟᱨ ᱵᱚᱛᱚᱨ ᱱᱟᱥᱮᱭᱟᱜ ᱫᱚᱦᱚᱭ ᱛᱟᱵᱚᱱ ᱯᱮ, ᱟᱨ ᱚᱱᱟᱛᱮ ᱡᱩᱢᱤᱫᱚᱜ ᱛᱟᱵᱚᱱ ᱯᱮ, ᱟᱨ ᱵᱟᱝᱠᱷᱟᱱ ᱵᱩᱞᱰᱳᱡᱟᱨ ᱟᱯᱮᱭᱟᱜ ᱚᱲᱟᱜ ᱨᱮᱦᱚᱸ ᱥᱮᱱ ᱫᱟᱲᱮᱭᱟᱜᱼᱟ, ᱟᱯᱮᱭᱟᱜ ᱟᱹᱛᱩ ᱨᱮᱦᱚᱸ ᱥᱮᱱ ᱫᱟᱲᱮᱭᱟᱜᱼᱟ᱾ ᱵᱩᱞᱰᱳᱡᱟᱨ ᱧᱮᱞ ᱛᱮᱫᱚ ᱪᱤᱱᱛᱟᱹ ᱦᱚᱸ ᱪᱤᱱᱛᱟᱹᱜ ᱯᱮ, ᱱᱤᱭᱟᱹ ᱵᱩᱞᱰᱳᱡᱟᱨ ᱤᱧᱟᱹᱜ ᱚᱲᱟᱜ ᱛᱷᱚᱨ ᱵᱟᱭ ᱨᱟᱹᱯᱩᱫᱟ, ᱱᱤᱭᱟᱹ ᱵᱩᱞᱰᱳᱡᱟᱨ ᱤᱧᱟᱹᱜ ᱠᱷᱮᱛ ᱨᱮᱭᱟᱜ ᱥᱤᱢᱟᱹᱱᱟ ᱯᱤᱸᱰᱷᱟᱹ ᱛᱷᱚᱨ ᱵᱟᱭ ᱨᱟᱹᱯᱩᱫᱟ᱾ ᱫᱤᱥᱟᱹ ᱠᱟᱜ ᱯᱮ ᱡᱚᱠᱷᱚᱱ ᱜᱮ ᱵᱩᱞᱰᱳᱡᱟᱨ ᱯᱮ ᱧᱮᱞᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱡᱚᱦᱟᱨ᱾